ᱞᱟᱦᱟ ᱵᱷᱤᱰᱤᱭᱳ ᱨᱮᱫᱚ 1 ᱠᱷᱚᱱ 100 ᱫᱷᱟᱹᱵᱤᱡ ᱮᱞᱮᱞ ᱠᱚᱵᱚᱱ ᱧᱮᱞ ᱞᱮᱜᱼᱟ, ᱚᱠᱟ ᱠᱚ ᱮᱞᱮᱞ ᱫᱚ ᱚᱠᱟ ᱞᱮᱠᱟ ᱵᱚᱱ ᱨᱚᱲ ᱟᱲᱟᱝᱟ ᱢᱮᱱᱛᱮ᱾ ᱮᱞᱮᱞ ᱠᱚᱨᱮᱱᱟᱜ ᱢᱩᱪᱟᱹᱫ ᱢᱟ ᱵᱟᱹᱱᱩᱜ ᱟᱱ ᱞᱮᱠᱟᱜᱮ, ᱚᱱᱟᱛᱮ ᱡᱚᱛᱚ ᱟᱨ ᱡᱚᱛᱚ ᱞᱟᱹᱭ ᱫᱚ ᱢᱩᱥᱠᱤᱞ ᱜᱮᱭᱟ᱾ ᱛᱤᱱᱟᱹᱝ ᱜᱟᱱ ᱮᱞᱮᱞ ᱠᱚ ᱠᱷᱟᱴᱚ ᱢᱟᱪᱷᱟ ᱛᱮᱵᱚᱱ ᱧᱮᱞᱟ᱾ ᱱᱚᱣᱟ ᱫᱚ ᱦᱩᱭᱩᱜ ᱠᱟᱱᱟ 101, ᱚᱱᱟ ᱫᱚ ᱥᱟᱱᱛᱟᱲ ᱛᱮᱵᱚᱱ ᱢᱮᱛᱟᱜ ᱠᱟᱱᱟ 101᱾ 102, 102᱾ 103, 103᱾ 104, 104᱾ 105, 105᱾ ᱱᱚᱝᱠᱟ ᱜᱮ ᱞᱟᱛᱟᱨ ᱥᱮᱫ ᱦᱚᱸ ᱨᱚᱲ ᱤᱫᱤᱜᱼᱟ᱾ 106, 107, 108, 109, ᱟᱨ ᱱᱚᱣᱟ 200 ᱫᱚ 200᱾ 201, 201᱾ 202, 202᱾ 203, 203᱾ 204, 204᱾ 205, 205᱾ 300, 300᱾ 400, 400᱾ 500, 500᱾ 600, 600᱾ 700, 700᱾ 800, 800᱾ 900, 900᱾ 1000, ᱱᱚᱣᱟ ᱫᱚ ᱟᱵᱚᱛᱮ 1000, 10,000 ᱟᱨ ᱵᱟᱝ 10,000᱾ ᱚᱱᱠᱟᱜᱮ 1001, 1001 ᱟᱨ ᱵᱟᱝ 10,001᱾ 1002, 1002, 10,002᱾ 1003, 1003, 10,003᱾ 1004, 1004, 10,004᱾ 1005, 1005, 10,005᱾ 2000, 2000 ᱟᱨ ᱵᱟᱝ 20,000᱾ 3000, 3000, 30,000᱾ 2020, 2020 ᱟᱨ ᱵᱟᱝ 2020᱾ ᱵᱟᱜᱮ ᱢᱮᱱᱛᱮ ᱦᱚᱸᱵᱚᱱ ᱢᱮᱛᱟᱜᱼᱟ᱾ ᱱᱤᱛᱚᱜ ᱫᱚ ᱮᱞᱥᱚᱝ ᱟᱨ ᱵᱟᱝ ᱤᱭᱩᱱᱤᱴ ᱠᱚᱵᱚᱱ ᱧᱮᱞᱟ᱾ 1, 10, 100, 1000, 1000, 10000, 50000, 1 ᱠᱚᱨᱳᱲ ᱟᱨ ᱵᱟᱝ ᱠᱚᱨᱳᱲ᱾ ᱱᱚᱣᱟ ᱮᱞᱥᱚᱝ ᱠᱚᱫᱚ ᱟᱵᱚ ᱱᱚᱝᱠᱟ ᱵᱚᱱ ᱢᱮᱛᱟᱜᱼᱟ᱾ ᱠᱷᱟᱴᱚ ᱢᱟᱪᱷᱟ ᱛᱤᱧ ᱞᱟᱹᱭ ᱟᱠᱟᱫᱼᱟ, ᱚᱠᱟ ᱠᱚᱨᱮ ᱵᱟᱵᱚᱱ ᱵᱩᱡᱷᱟᱹᱣ ᱧᱟᱢᱮᱫ ᱠᱷᱟᱱ ᱞᱟᱹᱭ ᱥᱚᱫᱚᱨ ᱢᱟᱵᱚᱱ᱾